ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱫᱷᱟᱹᱨᱛᱤ ᱵᱟᱵᱟ ᱵᱤᱨᱥᱟᱹ ᱢᱩᱱᱰᱟᱹ ᱫᱚ ᱟᱹᱫᱤᱢ ᱠᱚᱣᱟᱜ ᱥᱚᱢᱟᱡᱽ ᱩᱛᱱᱟᱹᱣᱤᱡ ᱟᱨ ᱯᱷᱩᱨᱜᱟᱹᱞ ᱞᱟᱲᱟᱣᱟᱱᱤᱡ ᱢᱤᱫ ᱟᱹᱭᱩᱨᱤᱭᱟᱹᱭ ᱛᱟᱦᱮᱸ ᱠᱟᱱᱟ᱾ ᱵᱨᱤᱴᱤᱥ ᱥᱟᱥᱚᱱ ᱠᱚᱣᱟᱜ ᱡᱩᱞᱩᱢ ᱱᱟᱦᱟᱪᱟᱨ ᱟᱨ ᱠᱚᱪᱞᱚᱱ ᱠᱷᱚᱱᱟᱜ ᱟᱹᱫᱤᱢ ᱢᱩᱱᱰᱟᱹ ᱵᱟᱧᱪᱟᱣ ᱞᱟᱹᱜᱤᱫ ᱢᱩᱱᱰᱟᱹ ᱠᱩᱞᱤᱭᱟ ᱦᱩᱞᱮ ᱠᱚᱨᱟᱣ ᱞᱮᱫᱼᱟ᱾ ᱱᱩᱠᱤᱱᱟᱜ ᱡᱟᱱᱟᱢ ᱫᱚ ᱡᱷᱟᱲᱠᱷᱚᱸᱰ ᱯᱚᱱᱚᱛ ᱨᱟᱺᱪᱤ ᱠᱩᱞᱤ ᱟᱹᱛᱩ ᱨᱮ 18,075, 15 ᱱᱚᱵᱷᱮᱢᱵᱚᱨ ᱦᱤᱞᱚᱜ ᱡᱟᱱᱟᱢ ᱞᱮᱱᱟ᱾ ᱵᱤᱨᱥᱟ ᱢᱩᱱᱰᱟᱹ ᱛᱟᱹᱠᱤᱱᱤᱡ ᱵᱟᱵᱟ ᱫᱚ ᱥᱩᱜᱽᱱᱟ ᱢᱩᱱᱰᱟᱹ, ᱟᱭᱳ ᱫᱚ ᱠᱩᱨᱢᱤ ᱢᱩᱱᱰᱟᱹ᱾ ᱵᱤᱨᱥᱟ ᱢᱩᱱᱰᱟᱹ ᱛᱟᱹᱠᱤᱱ ᱤᱝᱨᱮᱡᱽ ᱠᱚᱣᱟᱜ ᱠᱚᱪᱞᱚᱱ ᱵᱟᱝᱠᱤᱱ ᱥᱟᱦᱟᱣ ᱞᱮᱫ ᱠᱷᱟᱹᱛᱤᱨ ᱮᱛᱚᱦᱚᱵ ᱞᱮᱫᱼᱟ ᱠᱤᱱ 18,089 ᱥᱟᱞ ᱠᱷᱚᱱ 19,000 ᱫᱷᱟᱹᱵᱤᱡ ᱦᱩᱞ ᱞᱮᱫᱼᱟ ᱠᱤᱱ᱾ ᱟᱵᱚ ᱠᱚ ᱞᱟᱹᱜᱤᱫ ᱡᱤᱣᱤ ᱠᱤᱱ ᱟᱞᱟᱭ ᱞᱮᱫᱼᱟ᱾ ᱚᱱᱟᱛᱮ ᱩᱱᱠᱤᱱᱟᱜ 146 ᱥᱮᱨᱢᱟ ᱯᱩᱨᱟᱹ ᱡᱟᱱᱟᱢ ᱢᱟᱦᱟ ᱚᱠᱟ ᱠᱚᱨᱮ ᱢᱟᱱᱟᱣ ᱟᱠᱟᱫᱼᱟ, ᱚᱱᱟ ᱠᱚᱨᱮᱱᱟᱜ ᱢᱤᱫ ᱡᱷᱟᱞᱚᱠ ᱵᱚᱱ ᱧᱮᱞ ᱞᱮᱜᱮ᱾ बिरसा मुंडा जय जय। जय जय, जय जय। बिरसा मुंडा जय जय। जय जय, जय जय। बाबा तिलका जय जय। जय जय, जय जय। सिद्धो कान्हू जय जय। जय जय, जय जय। पंडित रघुनाथ मुर्मू जय जय। जय जय, जय जय। सरना धरम हितलय, हितलय, हितलय। सरना धरम हितलय, हितलय। सरना धरम हितलय, हितलय। ସାର୍, ଆପଣଙ୍କ ପରିଚୟ? ମୋ ପରିଚୟ ମାଧବ ଆନନ୍ଦ ମାରାଣ୍ଡି। ମୁଁ ଆମ ଢେଙ୍କାନାଳ ଆଦିବାସୀ ସଂଘର ସଭାପତି ଅଛି। ଆଉ ଯେହେତୁ ପାଳନ କରାହେଉଛି ଏଇଠି, ତେଣୁ ମୁଁ ଚାହୁଁଛି ଆମ ହୋ ଭାଷାରେ ହିଁ ମୁଁ କହିବି। ᱛᱤᱥᱤᱧ ᱱᱮᱛᱟᱨ ᱨᱮ ᱵᱤᱨᱥᱟ ᱢᱩᱱᱰᱟ ᱡᱚᱱᱚᱢ ᱫᱤᱱ ᱢᱟᱱᱟᱛᱤᱧ ᱨᱮ ᱟᱞᱮ 17ᱴᱤ ᱦᱟᱛᱩ ᱨᱮᱱ ᱮᱠᱡᱩᱴ ᱠᱮᱛᱮ ᱱᱮᱛᱟᱨ ᱨᱮ ᱱᱚᱰᱮ ᱵᱟᱭ ᱦᱚᱵᱟᱭᱮᱱᱟ ᱱᱮᱱ ᱪᱩᱲᱤᱭᱟ ᱢᱩᱱᱰᱟ ᱥᱮᱫ ᱨᱮ᱾ ᱱᱮᱱ ᱪᱩᱲᱤᱭᱟ ᱢᱩᱱᱰᱟ ᱥᱮᱫ ᱨᱮ ᱛᱤᱥᱤᱧ ᱟᱯᱮ ᱥᱮᱨᱢᱟ ᱦᱚᱵᱟᱭᱮᱱᱟ, ᱱᱮᱛᱟᱨ ᱨᱮ ᱢᱟᱱᱟᱛᱤᱧ ᱦᱚᱵᱟᱜ ᱛᱟᱱᱟ᱾ ᱛᱚ ᱱᱮᱛᱟᱨ ᱫᱚ ᱤᱥᱩ ᱨᱟᱦᱥᱟ ᱜᱮ ᱞᱮ ᱟᱴᱠᱟᱨ ᱠᱮᱫᱟ᱾ ᱪᱮᱫᱟᱜ ᱥᱮ ᱵᱚᱦᱩᱛ ᱥᱟᱨᱤ ᱦᱚ ᱱᱮᱛᱟᱨ ᱠᱚ ᱦᱤᱡᱩᱜ ᱞᱮᱱᱟ ᱠᱚ, ᱚᱸᱰᱚ ᱵᱟᱹᱱᱤᱭᱟᱹ ᱜᱮ ᱥᱩᱥᱩᱱ ᱫᱩᱨᱟᱹᱝ ᱦᱚᱵᱟᱭᱮᱱᱟ᱾ ᱚᱸᱰᱚ ᱚᱱᱟ ᱥᱤᱥᱴᱮᱢᱮᱴᱤᱠ ᱛᱮ ᱟᱵᱚ ᱪᱮᱫ ᱞᱮᱠᱟ ᱦᱚ ᱥᱚᱢᱟᱡᱽ ᱨᱮᱭᱟᱜ ᱢᱤᱫᱴᱮᱱ ᱥᱤᱥᱴᱮᱢᱮᱴᱤᱠ ᱛᱮ ᱦᱚᱵᱟ ᱨᱮᱱᱟᱜ ᱫᱚᱨᱠᱟᱨ ᱛᱟᱦᱮᱸ ᱠᱟᱱᱟ, ᱮᱱᱠᱟ ᱦᱚᱵᱟᱭᱮᱱᱟ᱾ ᱟᱨ ᱵᱟᱹᱱᱤᱭᱟᱹ ᱞᱮᱠᱟ ᱢᱤᱴᱤᱝ ᱦᱚᱸᱞᱮ ᱢᱤᱴᱤᱝ ᱠᱮᱫᱟᱞᱮ, ᱱᱮᱛᱟᱨ ᱫᱩᱱᱩᱢ ᱦᱚᱸ ᱦᱚᱵᱟ ᱞᱮᱱᱟ᱾ ᱛᱚ ᱮᱱ ᱦᱤᱥᱟᱹᱵ ᱛᱮ ᱛᱤᱥᱤᱧ ᱟᱵᱚ ᱱᱮᱱ ᱪᱩᱲᱤᱭᱟ ᱢᱩᱱᱰᱟ ᱥᱮᱫ ᱨᱮ ᱫᱚ ᱤᱥᱩ ᱨᱟᱦᱥᱟ ᱜᱮ ᱟᱴᱠᱟᱨ ᱮᱱᱟ᱾ ᱚᱱᱟ ᱱᱮᱛᱟᱨ ᱨᱮ ᱡᱟᱦᱟᱸ ᱦᱚᱣᱟᱜ ᱡᱟᱦᱟᱸ ᱮᱠᱡᱩᱴ ᱢᱮᱱᱟᱜᱼᱟ, ᱤᱥᱩ ᱨᱟᱦᱥᱟ ᱜᱮ ᱟᱴᱠᱟᱨᱚᱜ ᱠᱟᱱᱟ᱾ ᱛᱚ ᱱᱮᱛᱟᱨ ᱨᱮᱠᱚ ᱢᱮᱱᱮᱫ ᱛᱟᱦᱮᱱᱟ ᱡᱮ ᱱᱤᱠᱩ ᱤᱥᱩ ᱥᱮᱨᱢᱟ ᱟᱨᱚ ᱱᱮᱠᱟ ᱜᱮᱞᱮ ᱪᱟᱹᱞᱩᱭᱟᱞᱮ᱾ ᱚᱸᱰᱮ ᱟᱞᱮ ᱮᱠᱡᱩᱴ ᱠᱟᱛᱮ ᱱᱤᱭᱟᱹ ᱵᱤᱨᱥᱟ ᱢᱩᱱᱰᱟ ᱡᱚᱭᱚᱱᱛᱤ ᱟᱵᱚ ᱡᱟᱦᱟᱸ ᱢᱟᱱᱟᱛᱤᱝ ᱦᱚᱵᱚᱜᱼᱟ, ᱱᱮᱥ ᱥᱮᱨᱢᱟ ᱢᱟ ᱦᱩᱭᱮᱱᱟ 146 ᱛᱚᱢᱚ ᱵᱤᱨᱥᱟ ᱢᱩᱱᱰᱟ ᱡᱚᱭᱚᱱᱛᱤ ᱯᱟᱞᱚᱱ ᱢᱟᱱᱟᱛᱤᱝ ᱦᱚᱵᱟᱭᱮᱱᱟ᱾ ᱮᱱᱛᱮ ᱱᱟᱜ ᱦᱚᱸᱞᱮ ᱩᱲᱩᱜ ᱮᱫ ᱛᱟᱦᱮᱱᱟ᱾ ᱡᱚᱦᱟᱨ ᱥᱟᱱᱟᱢ ᱠᱚ᱾ ᱤᱧᱟᱹᱜ ᱧᱩᱛᱩᱢ ᱯᱟᱨᱵᱚᱛᱤ ᱠᱤᱥᱠᱩ᱾ ᱵᱤᱨ ᱵᱤᱨᱥᱟ ᱢᱩᱱᱰᱟᱭ ᱞᱟᱹᱭ ᱦᱚᱴᱚ ᱞᱮᱫ ᱚᱱᱟ ᱠᱟᱛᱷᱟ ᱤᱧᱤᱧ ᱞᱟᱹᱭᱟ᱾ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱟᱛᱳ ᱨᱮ ᱢᱟᱹᱡᱷᱤ ᱯᱟᱨᱜᱟᱱᱟ ᱨᱟᱡᱽ᱾ ᱛᱤᱦᱤᱧ ᱜᱮ ᱠᱟᱹᱢᱤ ᱢᱮ, ᱜᱟᱯᱟ ᱯᱟᱪᱮ ᱮᱢ ᱜᱩᱡᱩᱜᱼᱟ᱾ ᱱᱚᱝᱠᱟᱱᱟᱜ ᱠᱟᱹᱢᱤ ᱢᱮ, ᱜᱚᱡ ᱠᱟᱛᱮ ᱦᱚᱸ ᱵᱟᱢ ᱜᱩᱡᱩᱜᱼᱟ᱾ ᱡᱚᱦᱟᱨ᱾ ᱪᱮᱫ ᱫᱤᱱ ᱵᱚᱱ ᱢᱟᱱᱟᱣ ᱵᱟᱛᱟᱣᱮᱜᱼᱟ, ᱱᱚᱣᱟ ᱡᱚᱛᱚ ᱦᱚᱲᱛᱮ ᱟᱵᱚ ᱵᱚᱱ ᱵᱤᱪᱟᱹᱨᱟ᱾ ᱪᱮᱫᱟᱜ ᱥᱮ ᱛᱤᱦᱤᱧ ᱫᱤᱱ ᱫᱚ ᱪᱮᱫ ᱞᱮᱠᱟᱱ ᱫᱤᱱ ᱠᱟᱱᱟ ᱟᱨ ᱪᱮᱫᱟᱜ ᱵᱚᱱ ᱢᱟᱱᱟᱣᱮᱜᱼᱟ? ᱱᱚᱣᱟ ᱨᱮᱱᱟᱜ ᱡᱚᱥ ᱟᱨ ᱡᱚᱛᱷᱟᱛ ᱠᱟᱛᱷᱟ ᱫᱚ ᱦᱩᱭᱩᱜ ᱠᱟᱱᱟ, ᱛᱤᱦᱤᱧ ᱫᱤᱱ ᱨᱮ ᱡᱟᱦᱟᱸ ᱫᱚ ᱵᱷᱚᱜᱚᱵᱟᱱ ᱵᱤᱨᱥᱟ ᱢᱩᱱᱰᱟ ᱩᱞ ᱜᱩᱞᱟᱱ ᱢᱤᱫᱴᱮᱱᱮ ᱠᱚᱨᱟᱣ ᱞᱮᱫᱟ ᱪᱷᱳᱴᱳ ᱱᱟᱜᱽᱯᱩᱨ ᱴᱮᱱᱮᱱᱥᱤ ᱨᱮ, ᱟᱨ ᱚᱱᱟ ᱴᱮᱱᱮᱱᱥᱤ ᱨᱮ ᱞᱟᱹᱲᱦᱟᱹᱭ ᱠᱟᱛᱮ ᱤᱝᱨᱮᱡᱽ ᱥᱚᱸᱜᱮ ᱛᱩᱯᱩᱫ ᱛᱟᱯᱟᱢ ᱠᱟᱛᱮ ᱪᱷᱳᱴᱳ ᱱᱟᱜᱽᱯᱩᱨ ᱮ ᱡᱤᱛᱠᱟᱹᱨᱟᱜ ᱵᱚᱱᱟ ᱡᱷᱟᱲᱠᱷᱚᱸᱰ ᱫᱤᱥᱚᱢ᱾ ᱟᱨ ᱡᱷᱟᱲᱠᱷᱚᱸᱰ ᱫᱤᱥᱚᱢ ᱨᱮᱱ ᱡᱟᱦᱟᱸ ᱪᱟᱸᱫᱳ ᱵᱚᱸᱜᱟ ᱞᱮᱠᱟ ᱠᱚ ᱢᱟᱱᱟᱣᱮᱭᱟ ᱟᱵᱚᱨᱮᱱ ᱵᱷᱚᱜᱚᱵᱟᱱ ᱵᱤᱨᱥᱟ ᱢᱩᱱᱰᱟ᱾ ᱛᱚ ᱛᱤᱦᱤᱧ ᱱᱩᱭ ᱵᱤᱨᱥᱟ ᱢᱩᱱᱰᱟ ᱡᱟᱱᱟᱢ ᱢᱟᱦᱟ 15 ᱱᱚᱵᱷᱮᱢᱵᱚᱨ, ᱟᱨ ᱚᱱᱟ ᱥᱟᱶᱛᱮ ᱡᱟᱦᱟᱸ ᱫᱚ ᱟᱨ ᱢᱤᱫᱴᱮᱱ ᱟᱵᱚᱨᱮᱱ ᱵᱤᱨ ᱵᱟᱱᱴᱟ ᱞᱮᱠᱟᱱ ᱡᱟᱦᱟᱸ ᱞᱟᱲᱟᱱᱟᱭ ᱞᱟᱲᱟᱣ ᱞᱮᱱᱛᱮ ᱡᱷᱟᱲᱠᱷᱚᱸᱰ ᱫᱤᱥᱚᱢ ᱫᱚ ᱥᱚᱨᱠᱟᱨ ᱠᱷᱚᱱ ᱱᱟᱣᱟ ᱫᱤᱥᱚᱢ ᱞᱮᱠᱟᱛᱮ ᱪᱷᱟᱹᱴᱭᱟᱹᱨ ᱞᱮᱱᱟ 15 ᱱᱚᱵᱷᱮᱢᱵᱚᱨ ᱡᱷᱟᱲᱠᱷᱚᱸᱰ ᱫᱤᱥᱚᱢ ᱦᱚᱸ᱾ ᱟᱨ ᱩᱱᱤᱭᱟᱜ ᱧᱩᱛᱩᱢ ᱫᱚ ᱢᱟᱨᱟᱝ ᱦᱩᱞᱜᱟᱹᱨᱤᱭᱟᱹ ᱠᱟᱱᱟᱭ, ᱟᱡᱥᱩ ᱮ ᱜᱚᱴᱷᱚᱱ ᱞᱮᱫᱟ ᱢᱤᱫᱴᱮᱱ ᱚᱞ ᱡᱷᱟᱲᱠᱷᱚᱸᱰ ᱥᱴᱩᱰᱮᱱᱴ ᱤᱭᱩᱱᱤᱭᱚᱱ, ᱚᱱᱟ ᱨᱮᱱ ᱯᱨᱚᱛᱤᱥᱴᱷᱟᱛᱟ ᱥᱮ ᱵᱮᱱᱟᱣᱤᱡ ᱫᱚᱭ ᱦᱩᱭᱩᱜ ᱠᱟᱱᱟ ᱢᱟᱱᱚᱛᱟᱱ ᱨᱟᱭᱴᱟᱨ ᱯᱷᱟᱭᱴᱟᱨ ᱥᱩᱨᱡᱚ ᱥᱤᱝ ᱵᱮᱥᱨᱟ᱾ ᱩᱱᱤ ᱦᱚᱸᱵᱚᱱ ᱥᱟᱨᱦᱟᱣᱮ ᱠᱟᱱᱟ᱾ ᱛᱤᱦᱤᱧ ᱵᱟᱱᱟᱨ ᱨᱟᱭᱴᱟᱨ, ᱵᱟᱱᱟᱨ ᱦᱚᱲ ᱜᱮ ᱱᱚᱝᱠᱟᱱ ᱵᱤᱨ ᱵᱟᱱᱴᱟ, ᱡᱟᱦᱟᱸ ᱫᱚ ᱛᱤᱦᱤᱧ ᱵᱷᱚᱜᱚᱵᱟᱱ ᱵᱤᱨᱥᱟ ᱢᱩᱱᱰᱟ, ᱩᱱᱤ ᱦᱚᱸ ᱱᱤᱱᱟᱹᱜ ᱞᱟᱹᱴᱩᱭ ᱠᱟᱹᱢᱤ ᱠᱮᱫᱟ, ᱡᱷᱟᱲᱠᱷᱚᱸᱰ ᱨᱮᱱ ᱵᱷᱚᱜᱚᱵᱟᱱ ᱞᱮᱠᱟᱛᱮ ᱠᱚ ᱢᱟᱱᱟᱣ ᱮᱫᱮ ᱠᱟᱱᱟ᱾ ᱟᱨ ᱛᱤᱦᱤᱧ ᱟᱵᱚ ᱥᱟᱭ ᱥᱟᱭ ᱡᱚᱦᱟᱨ ᱵᱚᱱ ᱪᱟᱞᱟᱭ ᱠᱟᱱᱟ ᱟᱵᱚᱨᱮᱱ ᱵᱷᱚᱜᱚᱵᱟᱱ ᱵᱤᱨᱥᱟ ᱢᱩᱱᱰᱟ ᱦᱚᱸ᱾ ᱟᱨ ᱚᱱᱟ ᱥᱟᱶᱛᱮ ᱠᱟᱹᱴᱤᱡ ᱢᱟᱨᱟᱝ ᱡᱚᱦᱟᱨ ᱵᱚᱱ ᱪᱟᱞᱟᱭ ᱠᱟᱱᱟ ᱨᱟᱭᱴᱟᱨ ᱯᱷᱟᱭᱴᱟᱨ ᱥᱩᱨᱡᱚ ᱥᱤᱝ ᱵᱮᱥᱨᱟ, ᱱᱚᱣᱟ ᱤᱛᱩᱱ ᱟᱥᱲᱟ ᱠᱷᱚᱱ ᱦᱚᱸ ᱩᱱᱤ ᱦᱚᱸ ᱡᱚᱦᱟᱨ ᱵᱚᱱ ᱪᱟᱞᱟᱭ ᱠᱟᱱᱟ᱾ ᱪᱮᱫᱟᱜ ᱥᱮ ᱛᱤᱦᱤᱧ ᱟᱵᱚ ᱵᱚᱱ ᱧᱮᱞᱟ ᱡᱮ ᱱᱚᱣᱟ ᱫᱤᱱ ᱡᱟᱦᱟᱸ ᱞᱟᱹᱲᱦᱟᱹᱭ ᱞᱟᱲᱟᱱᱟ, ᱤᱝᱨᱮᱡᱽ ᱥᱚᱸᱜᱮ ᱛᱩᱯᱩᱫ ᱛᱟᱯᱟᱢ ᱠᱟᱛᱮ ᱡᱷᱟᱲᱠᱷᱚᱸᱰ ᱵᱮᱱᱟᱣ ᱮᱱᱟ, CNT act ᱵᱮᱱᱟᱣ ᱮᱱᱟ, ᱡᱟᱦᱟᱸ ᱫᱚ ᱥᱤᱫᱩ ᱢᱩᱨᱢᱩ ᱟᱹᱭᱩᱨ ᱛᱮ SPT act, Chhoto Nagpur tenancy act ᱵᱮᱱᱟᱣ ᱮᱱᱟ ᱵᱷᱚᱜᱚᱵᱟᱱ ᱵᱤᱨᱥᱟ ᱢᱩᱱᱰᱟ ᱟᱹᱭᱩᱨ ᱛᱮ᱾ ᱟᱨ ᱡᱟᱦᱟᱸ ᱫᱚ ᱟᱵᱚ ᱱᱟᱣᱟ 15 ᱱᱚᱵᱷᱮᱢᱵᱚᱨ ᱡᱷᱟᱲᱠᱷᱚᱸᱰ ᱫᱤᱥᱚᱢ ᱟᱞᱟᱜᱽ ᱨᱟᱡᱽ ᱵᱚᱱ ᱧᱟᱢ ᱠᱮᱫᱟ, ᱱᱚᱣᱟ ᱞᱟᱹᱜᱤᱫ ᱵᱮᱱᱟᱣ ᱮᱱᱟ ᱡᱟᱦᱟᱸ ᱫᱚ ᱨᱟᱭᱴᱟᱨ ᱯᱷᱟᱭᱴᱟᱨ ᱥᱩᱨᱡᱚ ᱥᱤᱝ ᱵᱮᱥᱨᱟᱣᱟᱜ ᱟᱹᱭᱩᱨ ᱛᱮ᱾ ᱛᱟᱦᱚᱞᱮ ᱛᱤᱦᱤᱧ ᱛᱤᱱᱟᱹᱜ ᱜᱚᱨᱚᱵᱟᱱ ᱫᱤᱱ ᱠᱟᱱᱟ, ᱡᱟᱦᱟᱸ ᱫᱚ ᱥᱟᱱᱛᱟᱞ ᱤᱭᱩᱱᱤᱵᱷᱟᱨᱥᱤᱴᱤ ᱨᱮᱱ ᱦᱚᱸ ᱡᱟᱦᱟᱸ ᱵᱮᱱᱟᱣ ᱥᱮ ᱥᱛᱷᱟᱯᱚᱱᱟ ᱩᱱᱤ ᱵᱮᱱᱟᱣ ᱥᱚᱫᱚᱨ ᱠᱟᱛᱮ ᱱᱚᱰᱮ ᱵᱨᱟᱧᱪ ᱵᱚᱱ ᱟᱹᱜᱩ ᱠᱮᱜᱼᱟ᱾ ᱛᱚ ᱛᱤᱦᱤᱧ ᱛᱤᱱᱟᱹᱜ ᱜᱩᱱᱢᱟᱱ ᱥᱟᱨᱦᱟᱣ ᱫᱤᱥᱚᱢ ᱦᱚᱲ ᱵᱚᱱ ᱥᱟᱸᱫᱮᱥ ᱮᱢ ᱥᱟᱱᱟ ᱠᱟᱱᱟ᱾ ᱢᱟ ᱥᱟᱱᱟᱢ ᱦᱚᱲ ᱵᱚᱱ ᱡᱩᱢᱤᱫᱚᱜ ᱟᱨ 15 ᱱᱚᱵᱷᱮᱢᱵᱚᱨ ᱫᱚ ᱵᱷᱚᱜᱚᱵᱟᱱ ᱵᱤᱨᱥᱟ ᱢᱩᱱᱰᱟ ᱟᱨ ᱟᱵᱚ ᱡᱷᱟᱲᱠᱷᱚᱸᱰ ᱫᱤᱥᱚᱢ ᱨᱮᱱᱟᱜ ᱡᱟᱱᱟᱢ ᱢᱟᱦᱟ ᱵᱚᱱ ᱢᱟᱱᱟᱣ ᱵᱟᱛᱟᱣ ᱢᱟ᱾ ᱟᱨ ᱥᱟᱨ ᱥᱟᱹᱜᱩᱱ ᱠᱟᱹᱢᱤ ᱦᱚᱨᱟ ᱜᱚᱴᱟ ᱵᱷᱟᱨᱚᱛ ᱫᱤᱥᱚᱢ ᱨᱮ ᱡᱚᱛᱚ ᱡᱟᱭᱜᱟ ᱨᱮ ᱤᱛᱩᱱ ᱟᱥᱲᱟ ᱨᱮ ᱥᱟᱱᱟᱢ ᱦᱚᱲ ᱵᱚᱱ ᱢᱟᱱᱟᱣ ᱵᱟᱛᱟᱣ᱾ ᱜᱚᱢᱠᱮ, ᱟᱵᱮᱱ ᱞᱟᱹᱭ ᱵᱮᱱ, ᱛᱮᱦᱮᱧ ᱵᱤᱨᱥᱟᱹ ᱢᱩᱱᱰᱟᱣᱟᱜ ᱪᱮᱫ ᱞᱮᱠᱟᱱ ᱫᱤᱱ ᱠᱟᱱᱟ ᱟᱨ ᱛᱮᱦᱮᱧ 15 ᱱᱚᱵᱷᱮᱢᱵᱚᱨ ᱪᱮᱫ ᱞᱮᱠᱟᱱ ᱫᱤᱱ ᱠᱟᱱᱟ? ᱢᱟ ᱞᱟᱹᱭ ᱵᱮᱱ᱾ 15 ᱱᱚᱵᱷᱮᱢᱵᱚᱨ ᱛᱮᱦᱮᱧ ᱫᱚ ᱵᱤᱨᱥᱟᱹ ᱢᱩᱱᱰᱟᱣᱟᱜ ᱡᱟᱱᱟᱢ ᱢᱟᱦᱟ ᱟᱨ ᱡᱷᱟᱲᱠᱷᱚᱸᱰ ᱡᱤᱛᱠᱟᱹᱨ ᱢᱟᱦᱟ᱾ ᱟᱫᱚ ᱱᱚᱣᱟ ᱫᱤᱱ ᱛᱮᱦᱮᱧ ᱟᱹᱫᱤᱵᱟᱹᱥᱤ ᱞᱟᱹᱜᱤᱫ ᱫᱚ ᱟᱹᱰᱤ ᱢᱟᱨᱟᱝ ᱜᱚᱨᱚᱵᱽ ᱫᱤᱱ ᱠᱟᱱᱟ᱾ ᱟᱨ ᱱᱚᱣᱟ ᱫᱤᱱ ᱫᱚ ᱟᱵᱚᱨᱮᱱ ᱟᱹᱫᱤᱵᱟᱹᱥᱤ ᱡᱚᱛᱚ ᱦᱚᱲ ᱵᱟᱲᱟᱭ ᱦᱚᱪᱚ ᱠᱚᱦᱚᱸ, ᱟᱨ ᱵᱤᱨᱥᱟᱹ ᱢᱩᱱᱰᱟᱹ ᱟᱵᱚ ᱥᱚᱢᱟᱡᱽ ᱞᱟᱹᱜᱤᱫ ᱪᱮᱫ ᱮ ᱪᱮᱠᱟ ᱦᱚᱴᱚ ᱠᱟᱜᱼᱟ, ᱱᱚᱣᱟ ᱠᱚᱦᱚᱸ ᱟᱵᱚᱨᱮᱱ ᱟᱜᱟᱢ ᱫᱤᱱ ᱨᱮᱱ ᱯᱤᱲᱦᱤ ᱠᱚ ᱱᱚᱣᱟ ᱠᱚ ᱵᱟᱲᱟᱭ ᱞᱟᱹᱜᱤᱫ, ᱱᱚᱣᱟ ᱞᱟᱹᱜᱤᱫ ᱛᱮ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱡᱚᱛᱷᱮᱥᱴᱚ ᱪᱚᱯᱲᱟ ᱵᱞᱚᱠ ᱵᱮᱯᱤ ᱟᱹᱛᱩ ᱫᱤᱥᱚᱢ ᱨᱮᱱ ᱡᱚᱛᱚ ᱠᱚᱜᱮ ᱱᱚᱣᱟ ᱛᱮᱦᱮᱧᱟᱜ ᱫᱤᱱ, ᱱᱚᱣᱟ ᱵᱤᱨᱥᱟᱹ ᱢᱩᱱᱰᱟᱹᱣᱟᱜ ᱡᱟᱱᱟᱢ ᱢᱟᱦᱟ ᱟᱨ ᱡᱷᱟᱲᱠᱷᱚᱸᱰ ᱡᱤᱛᱠᱟᱹᱨ ᱢᱟᱦᱟ, ᱱᱚᱣᱟ ᱫᱚᱠᱚ ᱠᱚᱨᱟᱣ ᱢᱟ᱾ ᱟᱨ ᱠᱚ ᱠᱚᱨᱟᱣ ᱞᱮᱠᱷᱟᱱ ᱟᱵᱚᱨᱮᱱ ᱛᱟᱭᱚᱢ ᱫᱟᱨᱟᱢ ᱨᱮᱱ ᱡᱮᱱᱟᱨᱮᱥᱚᱱ ᱠᱚ ᱵᱟᱲᱟᱭ ᱫᱟᱲᱮᱭᱟᱜᱼᱟ᱾ ᱱᱚᱣᱟ ᱞᱟᱹᱜᱤᱫ ᱛᱮ ᱡᱟᱛᱮ ᱟᱵᱚᱣᱟᱜ ᱥᱚᱢᱟᱡᱽ ᱨᱮ ᱟᱞᱚ ᱟᱫᱚᱜ ᱢᱟ, ᱟᱞᱚ ᱜᱚᱡᱚᱜ ᱢᱟ, ᱡᱟᱭᱡᱩᱜᱽ ᱛᱟᱦᱮᱱ ᱢᱟ ᱡᱤᱣᱮᱫ ᱞᱮᱠᱟᱜᱮ, ᱱᱚᱣᱟ ᱞᱟᱹᱜᱤᱫ ᱛᱮ ᱟᱞᱮ ᱱᱚᱣᱟ ᱞᱮ ᱠᱚᱨᱟᱣ ᱮᱫᱟ᱾ ᱱᱤᱭᱟᱹ ᱫᱚ ᱚᱠᱟ ᱡᱟᱭᱜᱟ? ᱱᱚᱣᱟ ᱫᱚ ᱪᱚᱯᱲᱟ ᱵᱞᱚᱠ ᱨᱮᱭᱟᱜ ᱪᱳᱣᱫᱷᱩᱨᱤᱜᱚᱸᱡᱽ ᱟᱛᱳ ᱠᱟᱱᱟ᱾ ᱟᱵᱮᱱ ᱫᱚ? ᱧᱩᱛᱩᱢ ᱪᱮᱫ ᱛᱟᱵᱮᱱ? ᱧᱩᱛᱩᱢ ᱥᱚᱨᱠᱟᱨ ᱢᱩᱨᱢᱩ᱾ ᱟᱫᱚ ᱪᱚᱯᱲᱟ ᱵᱞᱚᱠ ᱠᱚᱢᱤᱴᱤ ᱟᱹᱫᱤᱵᱟᱹᱥᱤ ᱥᱮᱸᱜᱮᱞ ᱚᱵᱷᱤᱡᱟᱱ ᱯᱨᱮᱥᱤᱰᱮᱱᱴ ᱠᱟᱹᱱᱟᱹᱧ ᱟᱨ ᱱᱚᱣᱟ ᱪᱳᱣᱫᱷᱩᱨᱤᱜᱚᱸᱡᱽ ᱟᱛᱳ ᱨᱮᱱ ᱦᱚᱸ ᱢᱟᱹᱡᱷᱤ ᱦᱚᱸ ᱠᱟᱹᱱᱟᱹᱧ᱾ ᱜᱚᱢᱠᱮ ᱡᱚᱦᱟᱨ ᱜᱮ᱾ ᱟᱹᱵᱤᱱᱟᱜ ᱧᱩᱛᱩᱢ ᱠᱟᱡᱤ ᱵᱤᱱ, ᱚᱸᱰᱮ ᱛᱮ ᱪᱤᱱᱟᱜ ᱵᱤᱱ ᱦᱚᱵᱟ ᱞᱮᱱᱟ, ᱮᱱᱛᱮ ᱱᱚᱰᱮ ᱮᱰᱨᱮᱥ ᱡᱚᱠᱟ ᱠᱟᱡᱤ ᱵᱤᱱ ᱢᱟᱨ᱾ ᱡᱚᱦᱟᱨ ᱜᱮ᱾ ᱟᱹᱞᱤᱧ ᱫᱚ ᱦᱩᱭᱱᱟ ᱨᱮᱧᱡᱚ ᱱᱟᱭᱮᱠ, ᱨᱮᱧᱡᱚ ᱱᱟᱭᱮᱠ ᱢᱮᱱᱛᱮ ᱫᱚ ᱟᱹᱞᱤᱧ ᱫᱚ ᱦᱚᱲ ᱠᱟᱱ ᱛᱮᱠᱚ ᱨᱮᱧᱡᱚ ᱯᱩᱨᱛᱤ᱾ ᱢᱮᱱᱛᱮ ᱫᱤᱥᱚᱢ ᱥᱚᱵᱮᱱ ᱠᱚ ᱟᱫᱟᱱᱟ᱾ ᱟᱵᱚ ᱦᱚᱲ ᱡᱟᱹᱛᱤ ᱵᱟ ᱟᱵᱚ ᱟᱹᱫᱤᱵᱟᱹᱥᱤ ᱠᱚᱣᱟᱜ ᱢᱟᱨᱟᱝ ᱱᱮᱛᱟ ᱢᱮᱱᱛᱮ ᱠᱟᱡᱤᱭᱚᱜ ᱛᱟᱱ ᱫᱤᱥᱚᱢ ᱨᱮ ᱩᱯᱨᱩᱢᱚᱜ ᱛᱟᱱ ᱜᱚᱢᱠᱮ ᱢᱮᱱᱛᱮ ᱵᱚᱱ ᱢᱟᱱᱟᱛᱤᱧ ᱛᱮᱱᱮ ᱵᱤᱨᱥᱟ ᱢᱩᱱᱰᱟ, ᱵᱤᱨ ᱵᱤᱨᱥᱟ ᱢᱩᱱᱰᱟ ᱛᱤᱠᱤᱱ ᱛᱤᱥᱤᱱ ᱦᱚᱵᱟᱭᱱᱟ 126 ᱫᱤᱱ ᱨᱮᱭᱟᱜ, ᱢᱟᱱᱮ 6 ᱥᱤᱨᱢᱮ ᱨᱮᱭᱟᱜ ᱡᱚᱱᱢᱚ ᱫᱤᱱ ᱵᱚᱱ ᱢᱟᱱᱟᱛᱤᱧ ᱛᱮᱱᱮ ᱛᱤᱥᱤᱱ ᱡᱮᱦᱮᱛᱩ ᱟᱵᱚ ᱵᱤᱨᱥᱟ ᱢᱩᱱᱰᱟ ᱛᱤᱠᱤᱱ ᱠᱤᱱ ᱛᱟᱦᱮᱸ ᱠᱟᱱᱟ ᱩᱞᱜᱩᱞᱟᱱ ᱥᱞᱳᱜᱟᱱ ᱠᱮᱫ ᱛᱮᱠᱤᱱ ᱟᱵᱚ ᱫᱤᱥᱚᱢ ᱨᱮᱭᱟᱜ, ᱟᱵᱚᱣᱟᱜ ᱨᱟᱡᱽ, ᱟᱵᱚ ᱫᱤᱥᱚᱢ ᱨᱮᱭᱟᱜ ᱠᱤᱱ ᱢᱟᱱ ᱥᱚᱱᱢᱟᱱ ᱠᱤᱱ ᱨᱤᱠᱟᱹ ᱞᱮᱫᱟ᱾ ᱤᱝᱨᱮᱡᱽ ᱠᱚᱣᱟᱜ ᱚᱛᱛᱟᱪᱟᱨ, ᱚᱛᱛᱟᱪᱟᱨ ᱠᱟᱹᱠᱤᱱ ᱥᱟᱛᱤᱝ ᱞᱮᱫᱛᱮ ᱟᱵᱚ ᱦᱚᱲ ᱥᱚᱢᱟᱡᱽ ᱠᱤᱱ ᱮᱠᱚᱛ ᱢᱤᱫᱴᱮᱱ ᱞᱮᱫ ᱠᱚᱣᱟ᱾ ᱟᱹᱠᱤᱱᱮ ᱩᱞᱜᱩᱞᱟᱱ ᱥᱞᱳᱜᱟᱱ ᱛᱮ ᱢᱮᱱ ᱤᱝᱨᱮᱡᱽ ᱥᱚᱨᱠᱟᱨ ᱟᱹᱠᱤᱱᱮ ᱯᱮ ᱠᱟ ᱥᱟᱛᱤᱝ ᱞᱟᱹᱜᱤᱫ ᱛᱮ ᱡᱳ ᱯᱨᱚᱠᱟᱨᱮ ᱯᱟᱭᱴᱤ ᱞᱮᱫᱟ ᱵᱟ ᱮᱠᱚᱛᱟ ᱨᱤᱠᱟᱹ ᱞᱮᱫᱟ ᱵᱤᱨᱥᱟ ᱢᱩᱱᱰᱟ ᱛᱤᱠᱤᱱ ᱢᱮᱱ ᱫᱤᱥᱚᱢ ᱞᱟᱹᱜᱤᱫ ᱟᱵᱚ ᱦᱚᱲ ᱥᱚᱢᱟᱡᱽ ᱞᱟᱹᱜᱤᱫ ᱪᱤᱞᱠᱟᱹ ᱵᱟᱹᱱᱤ ᱛᱟᱵᱚ ᱛᱟᱦᱮᱱᱮ ᱤᱱᱟ ᱩᱲᱩᱜ ᱠᱮᱛᱮ ᱟᱹᱠᱤᱱ ᱤᱝᱨᱮᱡᱽ ᱞᱚ ᱟᱹᱠᱤᱱᱟᱜ 25 ᱵᱚᱨᱥᱚ ᱵᱷᱤᱛᱨᱤ ᱨᱮ ᱠᱤᱱ ᱞᱟᱲᱦᱟᱹᱭ ᱠᱮᱛᱮ ᱠᱤᱱ ᱜᱚᱡ ᱞᱮᱱᱟ᱾ ᱡᱟᱦᱳᱠ ᱟᱹᱠᱤᱱ ᱡᱮ ᱡᱳ ᱯᱟᱨᱴᱤ ᱠᱤᱱ ᱠᱚᱨᱟᱣ ᱠᱟᱱᱟ ᱤᱱᱟ ᱞᱟᱹᱜᱤᱫ ᱛᱮᱦᱮᱧ ᱟᱵᱚ ᱥᱚᱢᱟᱡᱽ, ᱦᱚᱲ ᱥᱚᱢᱟᱡᱽ ᱟᱥᱚᱞᱮ ᱜᱚᱨᱵᱚᱭ ᱛᱟᱱᱟ᱾ ᱟᱹᱠᱤᱱ ᱡᱮ ᱩᱫᱩᱜ ᱮᱠᱮᱱ ᱦᱚᱨᱟ ᱠᱚ ᱥᱮᱥᱮᱱ ᱛᱟ ᱢᱮᱱᱛᱮ ᱟᱵᱚ ᱡᱟᱦᱟᱸ ᱪᱤᱢᱤᱱ ᱢᱮᱱ ᱯᱚᱧᱪᱟᱭᱮᱛ ᱵᱟᱥᱤᱱᱫᱟ ᱢᱮᱱᱟᱜ ᱠᱚᱣᱟ ᱥᱚᱵᱮᱱ ᱠᱟᱡᱮ ᱠᱚ ᱛᱟᱱᱟ᱾ ᱟᱫᱚ ᱟᱹᱠᱤᱱ ᱚᱠᱷᱚᱱ ᱩᱫᱽᱫᱮᱥᱥᱚ ᱛᱮᱠᱤᱱ ᱯᱟᱨᱴᱤ ᱤᱫᱤ ᱠᱤᱱᱟ, ᱚᱠᱷᱚᱱ ᱟᱹᱠᱤᱱ ᱩᱲᱩᱜ ᱤᱫᱤ ᱠᱤᱱᱟ, ᱤᱱᱟ ᱠᱚ ᱟᱵᱚ ᱦᱚᱲ ᱥᱚᱢᱟᱡᱽ ᱵᱚᱸᱜᱟᱲᱤ ᱛᱮᱠᱚ ᱯᱟᱨᱴᱤ ᱠᱮᱭᱟ, ᱟᱹᱠᱤᱱ ᱥᱮᱥᱮᱱ ᱦᱚᱨᱟ ᱛᱮᱠᱚ ᱥᱮᱥᱮᱱ ᱠᱟ᱾ ᱤᱱᱟ ᱜᱮᱞᱤᱧ ᱟᱨᱫᱟᱥ ᱮᱫ ᱛᱟᱱᱟ ᱥᱚᱵᱮᱱ ᱟᱵᱚ ᱦᱚᱲ ᱥᱚᱢᱟᱡᱽ ᱠᱚ ᱛᱟᱨᱮ᱾ ᱡᱚᱦᱟᱨ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾